ᱭᱟ, ᱡᱚᱛᱚᱢ ᱩᱴᱷᱟᱹᱣ ᱞᱮᱫᱟ, ᱪᱮᱫ ᱠᱷᱟᱹᱛᱤᱨ ᱭᱟ? ᱪᱮᱫ ᱦᱚᱸ ᱵᱟᱝ, ᱱᱚᱣᱟ ᱫᱚ ᱢᱤᱫᱴᱟᱝ ᱪᱮᱫ ᱞᱮᱠᱟ ᱯᱮ ᱫᱟᱢᱟᱠᱚ ᱠᱟᱱᱟ ᱟᱨ ᱪᱮᱫ ᱞᱮᱠᱟ ᱵᱟᱝᱟ᱾ ᱟᱨ ᱫᱚ ᱱᱚᱣᱟ ᱢᱟᱠᱚᱱ ᱫᱚ ᱢᱤᱫᱴᱟᱝ ᱦᱟᱴ ᱵᱚ ᱪᱟᱞᱟᱜᱼᱟ, ᱚᱸᱰᱮ ᱵᱚ ᱧᱮᱞᱟ ᱪᱮᱫ ᱠᱚᱠᱚ ᱟᱹᱠᱷᱨᱤᱧᱟ, ᱪᱮᱫ ᱠᱚᱫᱚ ᱵᱟᱝ᱾ ᱟᱯᱮ ᱯᱮ ᱧᱮᱞ ᱫᱟᱲᱮᱭᱟᱜ ᱠᱟᱱᱟ, ᱛᱟᱭᱚᱢ ᱥᱮᱫ ᱨᱮ ᱚᱱᱟ ᱯᱮ ᱧᱮᱞᱮᱜᱼᱟ, ᱦᱟᱴ ᱢᱮᱱᱟᱜᱼᱟ ᱱᱚᱛᱮ ᱨᱮ᱾ ᱟᱨ ᱟᱵᱚ ᱥᱤᱭᱳᱨ ᱵᱚ ᱪᱟᱞᱟᱜᱼᱟ, ᱚᱱᱛᱮ ᱧᱮᱞᱟᱵᱚᱱ ᱪᱮᱫ ᱠᱚ ᱪᱮᱫ ᱠᱚ ᱢᱮᱱᱟᱜᱼᱟ᱾ ᱟᱨ ᱧᱮᱞ ᱫᱟᱲᱮᱭᱟᱜ ᱜᱮᱭᱟ ᱯᱮ ᱱᱟᱦᱟᱜ ᱯᱮ᱾ ᱟᱨ ᱡᱟᱦᱟᱸ ᱱᱚᱰᱮ ᱢᱤᱫᱴᱟᱝ ᱟᱹᱰᱤ ᱢᱟᱨᱟᱝ ᱢᱤᱫᱴᱟᱝ ᱰᱷᱚᱰᱟ ᱢᱮᱱᱟᱜᱼᱟ, ᱯᱮ ᱧᱮᱞ ᱧᱟᱢᱮᱜᱼᱟ, ᱱᱚᱜᱼᱚᱭ ᱟᱹᱰᱤ ᱵᱷᱚᱭᱚᱝᱠᱚᱨ ᱜᱮ ᱧᱮᱞᱚᱜ ᱠᱟᱱᱟ᱾ ᱧᱮᱞ ᱧᱟᱢᱮᱜᱼᱟ ᱯᱮ ᱛᱚ ᱚᱱᱮ ᱛᱤᱱ ᱢᱟᱨᱟᱝ ᱰᱷᱚᱰᱟ᱾ ᱟᱨ ᱪᱮᱫ ᱠᱚ ᱱᱟᱦᱟᱜ ᱵᱚᱱ ᱧᱮᱞᱟ ᱚᱱᱛᱮ, ᱧᱮᱞ ᱨᱮ ᱛᱟᱦᱮᱱ ᱛᱟᱵᱚᱱ ᱯᱮ ᱠᱚᱱᱴᱤᱱᱤᱭᱩ᱾ ᱱᱚᱣᱟ ᱢᱟᱹᱠᱩᱱ ᱦᱟᱴ ᱠᱚ ᱢᱮᱛᱟᱜᱼᱟ᱾ ᱱᱚᱰᱮ ᱢᱤᱫᱴᱟᱝ ᱯᱨᱳᱜᱨᱟᱢ ᱞᱮᱠᱟ ᱵᱟᱦᱟ, ᱢᱟᱱᱮ ᱵᱟᱯᱞᱟ ᱵᱟᱠᱷᱨᱟ ᱨᱮᱱᱟᱜ ᱢᱤᱫᱴᱟᱝ ᱯᱨᱳᱜᱨᱟᱢ ᱦᱮᱡ ᱦᱩᱭ ᱠᱟᱱᱟ, ᱠᱮᱢᱮᱨᱟ ᱠᱚ ᱟᱹᱜᱩ ᱠᱟᱛᱮᱫ᱾ ᱱᱚᱰᱮ ᱵᱚᱱ ᱧᱮᱞᱟ ᱪᱮᱫ ᱠᱚ ᱢᱮᱱᱟᱜᱼᱟ ᱟᱨ ᱚᱱᱟ ᱥᱟᱶᱛᱮ ᱵᱚ ᱮᱱᱡᱚᱭ ᱛᱚᱨᱟᱭᱟ ᱱᱚᱛᱮ ᱨᱮᱱᱟᱜ ᱪᱮᱫ ᱞᱮᱠᱟ ᱱᱚᱣᱟ ᱦᱟᱴ ᱨᱮ᱾ ᱟᱪᱪᱷᱟ, ᱴᱷᱤᱠ ᱜᱮᱭᱟ, ᱟᱯᱮ ᱧᱮᱞ ᱛᱟᱵᱚᱱ ᱯᱮ ᱛᱚᱵᱮ ᱪᱮᱫ ᱞᱮᱠᱟ ᱪᱮᱫ ᱠᱚ ᱱᱟᱜ ᱦᱩᱭᱩᱜ ᱠᱟᱱᱟ᱾ ଆର ସେଟା ଭିତରେ ରହିଥାନ୍ତା, ଏମିତି କରି ଯାଉଥିବ, ସେଇଟା ଗୋଟେ ରହିଥାନ୍ତା। ଏଇଆଡ଼େ ମିଳିବ। ᱜᱚᱢᱠᱮ ᱠᱚ ᱧᱮᱞ ᱞᱮᱜᱼᱟ ᱱᱚᱰᱮ ᱥᱴᱮᱥᱚᱱᱟᱨᱤ ᱫᱚᱠᱟᱱ ᱟᱨ ᱚᱱᱟ ᱥᱟᱶᱛᱮ ᱟᱹᱰᱤᱜᱟᱱ ᱦᱚᱨᱮᱠ ᱯᱨᱚᱠᱟᱨᱟᱜ ᱡᱤᱱᱤᱥ ᱠᱚᱠᱚ ᱟᱹᱜᱩ ᱟᱠᱟᱫᱼᱟ᱾ ᱱᱚᱛᱮ ᱨᱮᱯᱮ ᱧᱮᱞᱮᱫᱼᱟ ᱥᱴᱮᱥᱚᱱᱟᱨᱤ, ᱚᱱᱟ ᱥᱟᱶᱛᱮ ᱟᱹᱞᱩ ᱠᱚᱠᱚ ᱟᱹᱠᱷᱨᱤᱧᱮᱜᱼᱟ᱾ ᱚᱱᱟ ᱯᱟᱥᱴᱟ ᱨᱮᱦᱚᱸ ᱟᱹᱞᱩ ᱠᱚᱠᱚ ᱟᱹᱠᱷᱨᱤᱧᱮᱜᱼᱟ᱾ ᱱᱚᱰᱮ ᱠᱚ ᱠᱩᱞᱤ ᱧᱚᱜ ᱠᱚᱣᱟ ᱦᱟᱯᱮ, ᱯᱷᱮᱵᱤᱠᱚᱞ ᱯᱷᱮᱵᱤᱠᱣᱤᱠ ᱠᱚ ᱢᱮᱱᱟᱜᱼᱟ ᱥᱮ ᱵᱟᱝ? ᱫᱩᱭᱴᱟ ᱱᱟ? ᱦᱚᱸ, ᱫᱩᱭᱴᱟ ᱫᱤᱭᱚ᱾ ᱡᱟᱦᱟᱸ ᱢᱤᱫᱴᱟᱝ ᱯᱷᱮᱵᱤᱠᱣᱤᱠ ᱵᱟᱨᱭᱟ ᱦᱟᱛᱟᱣ ᱦᱩᱭᱩᱜ ᱠᱟᱱᱟ, ᱯᱮ ᱧᱮᱞ ᱫᱟᱲᱮᱭᱟᱜᱼᱟ ᱦᱟᱸᱜ᱾ ᱦᱟᱛᱟᱣ ᱵᱟᱲᱟ ᱠᱟᱛᱮ ᱛᱟᱨᱯᱚᱨᱮ ᱪᱮᱫ ᱠᱚ ᱞᱟᱜᱟᱣᱟ ᱱᱟᱦᱟᱜ ᱯᱮ ᱫᱮᱠᱷᱟᱣ ᱟᱯᱮᱭᱟ ᱱᱟᱦᱟᱜ ᱯᱮ ᱠᱚᱱᱴᱤᱱᱤᱭᱩ ᱧᱮᱞ ᱞᱮ ᱛᱟᱦᱮᱱ ᱛᱟᱵᱚᱱ ᱯᱮ᱾ ᱠᱮᱛᱮ ᱦᱮᱞᱟ? 10 ᱴᱟᱠᱟ᱾ ᱛᱟᱨᱯᱚᱨᱮ ᱧᱮᱞ ᱛᱟᱵᱚᱱ ᱯᱮ ᱟᱯᱮ ᱪᱮᱫ ᱞᱮᱠᱟ ᱪᱮᱫ ᱠᱚ ᱱᱟᱦᱟᱜ ᱤᱧ ᱟᱨᱤᱧ ᱫᱮᱠᱷᱟᱣ ᱟᱯᱮ ᱠᱟᱱᱟ ᱱᱟᱦᱟᱜ᱾ না, এইটাই বড়। এটা 25। দেখ, খুলে দেখ। কি নিবি? হ্যাঁ? আয়না? পরে নেবো, পরে। ᱜᱚᱢᱠᱮ ᱠᱚ ᱡᱟᱦᱟᱸ ᱚᱸᱰᱮ ᱯᱷᱮᱵᱤᱠᱣᱤᱠ ᱞᱤᱧ ᱦᱟᱛᱟᱣ ᱠᱮᱫ ᱛᱮ, ᱛᱟᱨᱯᱚᱨᱮ ᱢᱟᱱᱮ ᱟᱹᱞᱩ ᱠᱚ ᱟᱨ ᱚᱱᱟ ᱥᱟᱶᱛᱮ ᱯᱮᱸᱭᱟᱡᱽ ᱢᱟᱹᱨᱤᱪ ᱠᱚ ᱫᱚᱠᱛᱟ ᱯᱮ ᱧᱮᱞᱮᱜᱼᱟ᱾ ᱡᱟᱦᱟᱸ ᱚᱠᱚᱭ ᱠᱚ ᱵᱟᱯᱮ ᱧᱮᱞ ᱟᱠᱟᱫ ᱠᱷᱟᱱ ᱵᱤᱥᱟᱠᱷᱟᱯᱟᱴᱱᱟ ᱟᱨ ᱚᱱᱟ ᱥᱟᱶᱛᱮ ᱵᱷᱟᱭᱡᱟᱠ ᱨᱮᱱ ᱦᱚᱲ ᱠᱚ ᱯᱮ ᱧᱮᱞᱮᱜᱼᱟ, ᱚᱱᱟ ᱫᱚ ᱫᱚᱠᱛᱟ ᱠᱚ ᱢᱮᱛᱟᱜ ᱠᱟᱱᱟ᱾ ᱱᱚᱜᱼᱚ ᱱᱚᱝᱠᱟ᱾ ᱟᱨ ᱡᱟᱦᱟᱸ ᱟᱯᱮ ᱧᱮᱞᱮᱫ ᱛᱟᱦᱮᱱ ᱛᱟᱵᱚᱱ ᱯᱮ, ᱪᱮᱫ ᱞᱮᱠᱟ ᱠᱚ ᱱᱚᱣᱟ ᱠᱚᱨᱮ ᱠᱚ ᱧᱮᱞᱮᱫ ᱯᱮ, ᱵᱮᱸᱜᱟᱲ ᱠᱚ ᱟᱨ ᱯᱩᱸᱰᱟᱜ ᱠᱚ, ᱦᱮᱸᱫᱮᱭᱟᱜ ᱠᱚ, ᱟᱨ ᱚᱱᱟ ᱥᱟᱶᱛᱮ ᱟᱹᱰᱤᱜᱟᱱ ᱢᱮᱱᱟᱜᱼᱟ ᱥᱮᱬᱟ ᱥᱮᱬᱟ ᱯᱚᱴᱚᱢ ᱠᱚᱯᱤ᱾ ᱟᱨ ᱡᱟᱦᱟᱸ ᱪᱮᱫ ᱠᱚ ᱱᱟᱦᱟᱜ ᱢᱮᱱᱟᱜᱼᱟ ᱵᱚᱱ ᱧᱮᱞ ᱫᱟᱲᱮᱭᱟᱜᱼᱟ ᱱᱟᱦᱟᱜ, ᱥᱮᱨᱟ ᱯᱮ ᱧᱮᱞ ᱛᱟᱵᱚᱱᱟ᱾ ᱱᱚᱰᱮ ᱡᱟᱦᱟᱸ ᱠᱩᱸᱫᱽᱨᱤ ᱥᱮ ᱪᱮᱫ ᱠᱚᱠᱚ ᱟᱹᱠᱷᱨᱤᱧᱮᱫᱼᱟ ᱱᱟᱦᱟᱜ, ᱟᱹᱰᱤᱜᱟᱱ ᱧᱮᱞᱮᱫᱼᱟ ᱫᱷᱩᱱᱤᱭᱟᱹ ᱥᱟᱠᱟᱢ ᱠᱚ, ᱟᱨ ᱡᱟᱦᱟᱸ ᱱᱚᱰᱮ ᱠᱩᱸᱫᱽᱨᱤ ᱟᱹᱰᱤ ᱴᱷᱤᱠᱮ ᱡᱩᱨᱤ ᱨᱮ ᱯᱚᱴᱚᱢ ᱟᱠᱟᱫ ᱯᱮ ᱧᱮᱞᱮᱫᱼᱟ ᱟᱹᱰᱤᱜᱟᱱ᱾ ᱟᱨ ᱪᱮᱫ ᱠᱚᱵᱚᱱ ᱧᱮᱞ ᱫᱟᱲᱮᱭᱟᱜᱼᱟ ᱱᱟᱦᱟᱜ, ᱯᱮ ᱧᱮᱞ ᱨᱮ ᱛᱟᱦᱮᱱ ᱛᱟᱵᱚᱱ ᱯᱮ ᱜᱚᱢᱠᱮ ᱠᱚ᱾ ᱡᱷᱟᱠᱟᱥ ᱵᱞᱚᱜ ᱫᱚ ᱥᱮᱨ ᱟᱯᱮ ᱞᱟᱭᱤᱠ ᱠᱚ ᱟᱨ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱟᱨ ᱟᱯᱮ ᱵᱚᱱ ᱧᱮᱞ ᱞᱮᱜᱮ ᱦᱟᱹᱠᱩ ᱦᱟᱴ ᱥᱮᱱ ᱪᱮᱫ ᱞᱮᱠᱟ ᱪᱮᱫ ᱠᱚ ᱟᱹᱠᱷᱨᱤᱧᱮᱫᱼᱟ, ᱦᱟᱹᱠᱩ ᱠᱚ ᱪᱮᱫ ᱞᱮᱠᱟ ᱠᱚ ᱧᱟᱢᱚᱜ ᱠᱟᱱᱟ ᱥᱮ ᱵᱟᱠᱚ ᱧᱟᱢᱚᱜ ᱠᱟᱱᱟ, ᱧᱮᱞ ᱛᱟᱵᱚᱱ ᱯᱮ ᱱᱟᱦᱟᱜ ᱥᱮᱨ ᱟᱯᱮ᱾ ᱧᱮᱞᱮᱫᱼᱟ ᱯᱮ ᱜᱚᱢᱠᱮ ᱠᱚ, ᱟᱨ ᱚᱠᱚᱭ ᱠᱚ ᱵᱟᱯᱮ ᱧᱮᱞ ᱟᱠᱟᱫᱼᱟ, ᱱᱚᱣᱟ ᱫᱚ ᱢᱩᱸᱡ ᱟᱲᱟᱜ ᱯᱮ ᱧᱮᱞ ᱧᱟᱢᱮᱫᱼᱟ, ᱢᱩᱸᱡ ᱟᱲᱟᱜ ᱠᱟᱱᱟ ᱱᱚᱣᱟ ᱫᱚ᱾ ᱮᱴᱟ ᱯᱤᱢᱯᱩᱲᱤ ᱥᱟᱝ ᱠᱟᱱᱟ? ᱟᱪᱪᱷᱟ᱾ ᱪᱤᱠᱟᱹᱭᱮᱫᱼᱟ ᱵᱤᱱ ᱱᱚᱣᱟ? ᱟᱹᱰᱤ ᱪᱚᱨᱚᱠ᱾ ᱯᱷᱳᱴᱳ ᱠᱚᱨᱚ ᱮᱢᱟᱱᱟᱢ ᱠᱚ᱾ ᱦᱚᱸ, ᱯᱷᱳᱴᱳ ᱠᱚᱨᱟᱣ ᱦᱩᱭᱩᱜᱼᱟ᱾ ᱯᱷᱳᱴᱳ ᱠᱚᱨᱟᱣ ᱦᱩᱭᱩᱜᱼᱟ᱾ ᱜᱚᱢᱠᱮ ᱯᱮ ᱧᱮᱞᱮ ᱠᱟᱱᱟ, ᱟᱹᱰᱤ ᱢᱟᱨᱟᱝ ᱢᱤᱫᱴᱟᱝ ᱥᱤᱢ ᱠᱟᱱᱟᱭ, ᱱᱩᱭ ᱫᱚ ᱵᱚᱭᱞᱟᱨ ᱥᱤᱢ ᱠᱟᱱᱟᱭ᱾ ᱦᱮᱸ, ᱦᱮᱸ᱾ ᱟᱹᱰᱤ ᱵᱷᱚᱭᱚᱝᱠᱚᱨ ᱜᱮ ᱧᱮᱞᱚᱜ ᱠᱟᱱᱟ, ᱟᱹᱰᱤ ᱫᱟᱹᱲᱤ ᱫᱟᱝ ᱜᱤᱛᱤᱡ ᱟᱠᱟᱱᱟ᱾ ᱟᱨ ᱯᱮ ᱧᱮᱞ ᱠᱚᱣᱟ ᱱᱚᱜᱼᱚᱭ ᱠᱚ ᱪᱮᱫ ᱞᱮᱠᱟ ᱱᱚᱰᱮ ᱡᱟᱦᱟᱸ ᱡᱤᱞ ᱠᱟᱱᱟ ᱦᱟᱸᱜ, ᱥᱩᱠᱨᱤ ᱡᱤᱞ, ᱫᱮᱥᱤ ᱦᱟᱹᱠᱩ ᱯᱮ ᱧᱮᱞ ᱧᱟᱢᱮᱫ ᱠᱚᱜᱮᱭᱟ, ᱡᱤᱱᱛᱟᱹ ᱜᱮᱭᱟ ᱠᱚ, ᱫᱚᱱ ᱵᱟᱲᱟᱭᱮᱫᱼᱟ ᱠᱚ ᱢᱤᱫᱴᱟᱝ ᱵᱟᱨᱭᱟ ᱫᱚ᱾ ᱟᱪᱪᱷᱟ, ᱟᱨ ᱠᱚᱵᱚᱱ ᱧᱮᱞ ᱠᱚᱣᱟ ᱪᱤᱞᱤ ᱠᱚ ᱢᱮᱱᱟᱜ ᱟᱠᱟᱫ ᱠᱚᱣᱟ᱾ ᱱᱚᱰᱮ ᱦᱚᱸ ᱢᱮᱱᱟᱜ ᱠᱚᱜᱮᱭᱟ ᱱᱩᱠᱩ᱾ ᱟᱹᱰᱤ ᱮᱴᱟᱜ ᱜᱮᱠᱚ ᱧᱮᱞᱚᱜ ᱠᱟᱱᱟ᱾ ᱟᱯᱱᱟᱨ ᱦᱚᱸ ᱤᱫᱤ ᱢᱟ ᱤᱫᱤ ᱥᱟᱱᱟ ᱠᱟᱱ ᱜᱮᱭᱟ, ᱢᱮᱱᱠᱷᱟᱱ ᱵᱮᱜᱽ ᱠᱚ ᱵᱟᱵᱚ ᱟᱹᱜᱩ ᱟᱠᱟᱫᱼᱟ᱾ ᱟᱹᱵᱤᱱ ᱢᱟᱥᱮ ᱠᱤᱪᱷᱩ ᱞᱟᱹᱭ ᱵᱤᱱ, ᱱᱚᱣᱟ ᱢᱟᱹᱠᱩᱱ ᱥᱮ ᱪᱮᱫ ᱦᱟᱴ ᱠᱟᱱᱟ ᱱᱚᱣᱟ ᱫᱚ? ᱱᱚᱣᱟ ᱫᱚ ᱯᱟᱸᱪ ᱵᱷᱟᱹᱭᱟᱹ ᱦᱟᱴ ᱠᱟᱱᱟ᱾ ᱯᱟᱸᱪ ᱵᱷᱟᱹᱭᱟᱹ ᱦᱟᱴ ᱠᱟᱱᱟ ᱵᱟᱝ? ᱦᱳᱭ, ᱦᱳᱭ᱾ ᱟᱪᱪᱷᱟ, ᱟᱨ ᱱᱚᱰᱮᱱᱟᱜ ᱪᱮᱫ ᱠᱚᱢ ᱠᱩᱞᱤᱧᱟ? ᱤᱧ ᱢᱟ ᱱᱚᱰᱮᱱᱤᱡ ᱢᱟ ᱦᱟᱸᱜ ᱤᱧ ᱵᱟᱝ ᱠᱟᱱ᱾ ᱪᱮᱫ ᱱᱚᱰᱮ ᱦᱟᱴ ᱠᱟᱱᱟ, ᱟᱵᱚ ᱪᱮᱫ ᱦᱟᱴ ᱠᱟᱱᱟ, ᱚᱱᱟ ᱵᱤᱥᱚᱭ ᱛᱮ ᱠᱤᱪᱷᱩ ᱵᱤᱱ ᱞᱟᱹᱭ ᱧᱚᱜᱟ? ᱟᱹᱞᱤᱧ ᱵᱟᱹᱞᱤᱧ ᱵᱟᱲᱟᱭ ᱠᱟᱱᱟ, ᱱᱟᱣᱟ ᱞᱤᱧ ᱦᱮᱡ ᱟᱠᱟᱱᱟ᱾ ᱢᱟ, ᱞᱟᱹᱭ ᱢᱮ, ᱞᱟᱹᱭ ᱢᱮ᱾ ᱚᱠᱟ ᱠᱷᱚᱱ ᱵᱮᱱ ᱦᱮᱡ? ᱟᱹᱞᱤᱧ ᱫᱚ ᱵᱟᱹᱨᱯᱟᱫᱟ ᱠᱷᱚᱱ ᱞᱤᱧ ᱦᱮᱡ ᱟᱠᱟᱱᱟ᱾ ᱦᱳᱭ, ᱟᱫᱚ ᱱᱩᱭ ᱦᱚᱸ ᱱᱚᱰᱮᱱᱤᱡ ᱜᱮ᱾ ᱟᱫᱚ ᱱᱟᱦᱟᱜ ᱱᱚᱣᱟ ᱫᱚ ᱟᱵᱚ ᱪᱮᱫ ᱦᱟᱴ ᱠᱚ ᱢᱮᱛᱟᱜᱼᱟ ᱟᱨ ᱪᱮᱫ ᱠᱚ ᱧᱟᱢᱚᱜ ᱠᱟᱱᱟ? ᱯᱟᱸᱪ ᱵᱷᱟᱹᱭᱟᱹ ᱢᱮᱥᱟ ᱥᱟᱱᱟ ᱜᱮᱭᱟ, ᱯᱟᱸᱪ ᱵᱷᱟᱹᱭᱟᱹ ᱢᱩᱞ᱾ ᱟᱪᱪᱷᱟ, ᱟᱪᱪᱷᱟ, ᱟᱪᱪᱷᱟ᱾ ᱦᱮᱸ᱾ ᱯᱟᱸᱪ ᱵᱷᱟᱹᱭᱟ ᱢᱚᱴᱟᱢᱩᱴᱤ᱾ ᱦᱳᱭ, ᱟᱫᱚ ᱡᱟᱦᱟᱸ ᱱᱚᱰᱮ ᱪᱮᱫ ᱠᱚ ᱱᱚᱝᱠᱟ ᱧᱟᱢᱚᱜ ᱠᱟᱱᱟ ᱟᱨ ᱪᱮᱫ ᱠᱚ ᱵᱟᱝ, ᱛᱤᱱᱟᱹᱜ ᱟᱹᱰᱤ ᱥᱚᱥᱛᱟ ᱛᱮ ᱥᱮ ᱡᱟᱹᱥᱛᱤ ᱠᱚ ᱫᱟᱢᱚᱜ ᱠᱟᱱᱟ? ᱟᱫᱚ ᱥᱚᱥᱛᱟᱜ ᱠᱟᱱᱟ ᱥᱮ ᱡᱟᱹᱥᱛᱤᱜ ᱠᱟᱱᱟ, ᱱᱚᱣᱟ ᱫᱚ ᱪᱮᱫ ᱞᱮᱠᱟ ᱨᱮᱵᱚ ᱞᱟᱹᱭ ᱫᱟᱲᱮᱭᱟᱜᱼᱟ? ᱦᱳᱭ, ᱦᱳᱭ, ᱦᱳᱭ᱾ ᱯᱚᱨᱤᱵᱟ ᱠᱚᱜᱮ᱾ ᱦᱮᱸ, ᱦᱮᱸ᱾ ᱯᱚᱨᱤᱵᱟ ᱠᱚ, ᱱᱩᱠᱩ ᱡᱤᱞ ᱠᱚ, ᱦᱟᱹᱠᱩ ᱠᱚ, ᱱᱚᱣᱟ᱾ ᱟᱪᱪᱷᱟ, ᱟᱪᱪᱷᱟ᱾ ᱟᱫᱚ ᱪᱮᱫ ᱞᱮᱠᱟ ᱦᱟᱹᱠᱩ ᱠᱚ, ᱡᱤᱞ ᱠᱚ ᱪᱮᱫ ᱞᱮᱠᱟ ᱱᱤᱛᱚᱜ ᱨᱮᱴ ᱱᱟᱦᱟᱜ? ᱵᱟᱹᱞᱤᱧ ᱵᱟᱲᱟᱭ ᱟᱠᱟᱫᱼᱟ, ᱮᱱᱛᱮ ᱨᱮᱦᱚᱸ ᱠᱩᱞᱤ ᱠᱚᱣᱟ ᱱᱟᱦᱟᱜ ᱱᱩᱠᱩ ᱫᱚᱠᱟᱱ ᱠᱚᱜᱮ ᱪᱮᱫ ᱞᱮᱠᱟ ᱠᱚ᱾ ᱦᱳᱭ᱾ ᱟᱫᱚ ᱟᱹᱵᱤᱱ ᱪᱮᱫ ᱠᱚᱵᱤᱱ ᱥᱚᱣᱫᱟ ᱠᱮᱜᱼᱟ ᱥᱮ ᱵᱟᱝ? ᱦᱚᱛᱚᱫ᱾ ᱟᱹᱰᱤ ᱵᱷᱩᱣᱟᱹᱝ ᱦᱚᱛᱚᱫ, ᱟᱹᱰᱤ ᱢᱟᱨᱟᱝ ᱞᱤᱧ ᱵᱚᱛᱚᱨ ᱵᱷᱚᱡ ᱞᱤᱧ ᱧᱮᱞ ᱠᱮᱜᱼᱟ᱾ ᱡᱟᱦᱳ, ᱟᱹᱰᱤ ᱵᱚᱛᱚᱨ ᱜᱮ᱾ ᱟᱫᱚ ᱡᱟᱦᱳ, ᱟᱹᱵᱤᱱ ᱦᱟᱸᱜ ᱫᱤᱥᱚᱢ ᱫᱚ ᱚᱠᱟᱨᱮ ᱛᱟᱵᱚᱱ ᱱᱚᱰᱮ? ᱱᱚᱰᱮ ᱜᱮ ᱢᱩᱰᱷᱟᱹᱵᱚᱱᱤ᱾ ᱢᱩᱰᱷᱟᱹᱵᱚᱱᱤ ᱛᱚ᱾ ᱟᱹᱵᱤᱱ ᱦᱟᱸᱜ ᱩᱯᱨᱩᱢ ᱠᱟᱹᱡ ᱱᱟᱥᱮᱱᱟᱜ, ᱟᱹᱵᱤᱱᱟᱜ ᱧᱩᱛᱩᱢ ᱪᱮᱫ? ᱟᱨ ᱠᱟᱹᱱᱦᱟᱹᱭ ᱢᱩᱨᱢᱩ᱾ ᱠᱟᱹᱱᱦᱟᱹᱭ ᱢᱩᱨᱢᱩ᱾ ᱟᱹᱞᱤᱧ ᱱᱟᱦᱟᱜ ᱢᱮᱛᱟᱞᱤᱧᱟ ᱠᱚ, ᱟᱹᱞᱤᱧ ᱫᱚ ᱨᱟᱡᱮᱥ ᱢᱩᱨᱢᱩ ᱠᱚ ᱢᱮᱛᱟᱞᱤᱧᱟ᱾ ᱟᱪᱪᱷᱟ᱾ ᱚᱱᱟ ᱫᱚ ᱢᱤᱫᱴᱟᱝ ᱟᱵᱚ ᱤᱭᱩᱴᱩᱵᱽ ᱵᱷᱤᱰᱤᱭᱳ ᱨᱮᱵᱚ ᱠᱤᱪᱷᱩ ᱵᱚ ᱟᱲᱟᱜᱮᱜᱼᱟ ᱱᱚᱣᱟ ᱫᱚ᱾ ᱚ ᱦᱚᱸ᱾ ᱡᱷᱟᱠᱟᱥ ᱵᱞᱚᱜ ᱠᱟᱱᱟ ᱱᱚᱣᱟ ᱫᱚ᱾ ᱟᱪᱪᱷᱟ᱾ ᱟᱯᱮ ᱴᱷᱤᱠ ᱜᱮᱭᱟ, ᱟᱯᱮ ᱤᱭᱩᱴᱩᱵᱽ ᱨᱮᱯᱮ ᱧᱮᱞ ᱫᱟᱲᱮᱭᱟᱜᱼᱟ ᱱᱟᱦᱟᱜ᱾ ᱟᱹᱵᱤᱱ ᱦᱚᱸᱵᱤᱱ ᱧᱮᱞ ᱫᱟᱲᱮᱭᱟᱜᱼᱟ, ᱟᱹᱵᱤᱱ ᱡᱩᱫᱤ ᱚᱠᱚᱭ ᱵᱟᱹᱵᱩ ᱠᱚ ᱢᱮᱱᱟᱜ ᱠᱚ ᱠᱷᱟᱱ ᱫᱚ᱾ ᱡᱷᱟᱠᱟᱥ ᱵᱞᱚᱜ ᱠᱷᱟᱹᱞᱤ ᱠᱚ ᱞᱟᱹᱭ ᱢᱟ ᱱᱟᱦᱟᱜ, ᱤᱱᱟᱹ ᱠᱷᱟᱱ ᱜᱮ ᱩᱰᱩᱠᱚᱜᱼᱟ᱾ ᱟᱪᱪᱷᱟ᱾ ᱪᱮᱫ ᱦᱚᱸ ᱯᱨᱚᱵᱞᱮᱢ ᱵᱟᱝ᱾ ᱟᱪᱪᱷᱟ, ᱴᱷᱤᱠ ᱜᱮᱭᱟ ᱜᱚᱢᱠᱮ, ᱛᱚᱵᱮ ᱟᱹᱰᱤ ᱟᱹᱰᱤ ᱥᱟᱨᱦᱟᱣ᱾ ᱦᱮᱸ᱾ ᱡᱷᱟᱠᱟᱥ ᱵᱞᱚᱜ ᱯᱟᱦᱴᱟ ᱥᱮᱱ ᱠᱷᱚᱱ᱾ ᱦᱮᱸ᱾ ᱫᱟᱲᱮᱭᱟᱜ ᱠᱟᱱᱟ ᱡᱟᱦᱟᱸ ᱱᱚᱰᱮ ᱟᱹᱰᱤ ᱪᱚᱨᱚᱠ ᱠᱚ ᱛᱷᱟᱨ ᱛᱷᱟᱨ, ᱢᱟᱱᱮ ᱟᱹᱰᱤ ᱵᱷᱮᱨᱟᱭᱴᱤ ᱵᱷᱮᱨᱟᱭᱴᱤ ᱦᱟᱹᱠᱩ ᱠᱚ ᱟᱹᱠᱷᱨᱤᱧᱮᱫ ᱠᱚᱣᱟ᱾ ᱪᱮᱫ ᱞᱮᱠᱟ ᱪᱤᱞᱤ ᱦᱟᱹᱠᱩ ᱠᱚ? ᱡᱚᱛᱚ ᱢᱩᱴᱷᱟᱹᱣ ᱞᱮᱫᱟ, ᱪᱮᱫ ᱠᱷᱟᱹᱛᱤᱨ ᱭᱟ? ᱪᱮᱫ ᱦᱚᱸ ᱵᱟᱝ, ᱱᱚᱣᱟ ᱫᱚ ᱢᱤᱫᱴᱟᱝ ᱪᱮᱫ ᱞᱮᱠᱟ ᱯᱮ ᱫᱟᱢᱟᱠᱚ ᱠᱟᱱᱟ ᱟᱨ ᱪᱮᱫ ᱞᱮᱠᱟ ᱵᱟᱝᱟ, ᱟᱨ ᱟᱹᱵᱤᱱ ᱪᱮᱫ ᱞᱮᱠᱟ ᱦᱟᱹᱠᱩ ᱵᱤᱱ ᱫᱟᱢᱟᱠᱚ ᱠᱟᱱᱟ, ᱠᱤᱪᱷᱩ ᱞᱟᱹᱭ ᱧᱚᱜ ᱵᱤᱱ ᱱᱚᱣᱟ ᱵᱤᱥᱚᱭ ᱛᱮ᱾ ᱭᱟ, ᱦᱟᱹᱠᱩ ᱫᱚᱞᱤᱧ ᱫᱟᱢ ᱟᱠᱟᱫ ᱠᱚᱜᱮᱭᱟ, ᱚᱱᱠᱟ ᱫᱚ ᱵᱟᱝᱟ, ᱵᱟᱝᱟ ᱢᱮᱱᱛᱮ ᱵᱟᱝᱟ, ᱦᱟᱸᱰᱮ ᱠᱷᱚᱱ ᱡᱟᱭᱦᱳᱠ 20 ᱴᱟᱠᱟ ᱴᱨᱟᱱᱥᱯᱳᱨᱴᱤᱝ ᱠᱷᱚᱨᱪᱟ ᱞᱮ ᱫᱚᱦᱚ ᱟᱠᱟᱫᱼᱟ᱾ ᱟᱪᱪᱷᱟ, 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 ᱟᱪᱪᱷᱟ᱾ ᱦᱮᱸ, ᱦᱟᱸᱰᱮ ᱠᱷᱚᱱ 20 ᱴᱟᱠᱟ ᱴᱨᱟᱱᱥᱯᱳᱨᱴᱤᱝ ᱫᱚᱦᱚ ᱠᱟᱛᱮ ᱞᱮ ᱟᱲᱟᱜᱮᱫ ᱠᱚᱣᱟ᱾ ᱦᱮᱸ, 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 ᱟᱪᱪᱷᱟ, ᱟᱪᱪᱷᱟ᱾ ᱟᱫᱚ ᱡᱟᱦᱳ ᱪᱮᱫ ᱞᱮᱠᱟ ᱱᱟᱦᱟᱜ ᱵᱤᱱ ᱫᱟᱢᱟᱠᱚ ᱠᱟᱱᱟ, ᱱᱩᱠᱩ ᱯᱩᱴᱷᱤ ᱦᱟᱹᱠᱩ ᱞᱮᱠᱟ ᱠᱚ ᱧᱮᱞᱚᱜ ᱠᱟᱱᱟ, ᱱᱩᱠᱩ ᱪᱮᱫ ᱞᱮᱠᱟ ᱨᱮᱴ ᱛᱟᱵᱤᱱ? ᱩᱱᱠᱩ ᱫᱚ ᱠᱤᱞᱳ 40 ᱴᱟᱠᱟ᱾ ᱠᱤᱞᱳ 40 ᱴᱟᱠᱟ᱾ ᱟᱨ ᱱᱩᱠᱩ ᱡᱟᱦᱳ ᱟᱨᱟᱜ ᱜᱮ ᱱᱩᱠᱩ ᱟᱨᱟᱜ ᱠᱚᱜᱮ ᱠᱤᱞᱳ 60 ᱴᱟᱠᱟ᱾ ᱟᱪᱪᱷᱟ, ᱟᱪᱪᱷᱟ, ᱠᱤᱞᱳ 60 ᱴᱟᱠᱟ ᱛᱚ᱾ ᱦᱮᱸ᱾ ᱟᱨ ᱱᱩᱠᱩ ᱫᱚ ᱯᱩᱨᱟᱹ 120᱾ ᱟᱪᱪᱷᱟ, ᱱᱩᱠᱩ ᱫᱚ ᱪᱤᱞᱤ ᱦᱟᱹᱠᱩ ᱠᱚ? ᱟᱹᱰᱤ ᱵᱚᱛᱚᱨ ᱵᱚᱡ ᱜᱮ ᱧᱮᱞᱮᱫ ᱠᱚᱣᱟ᱾ ᱟᱪᱪᱷᱟ, ᱟᱪᱪᱷᱟ᱾ ᱱᱩᱠᱩ ᱢᱟᱹᱜᱽᱨᱤ ᱦᱟᱹᱠᱩ ᱞᱮᱠᱟᱱ ᱫᱚ ᱪᱤᱞᱤ ᱱᱩᱠᱩ ᱫᱚ? ᱭᱟ, ᱱᱩᱠᱩ ᱠᱚᱴᱤᱭᱟ, ᱠᱚᱴᱤᱭᱟ᱾ ᱟᱪᱪᱷᱟ, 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 ᱟᱪᱪᱷᱟ᱾ ᱟᱨ ᱱᱩᱠᱩ ᱫᱚ ᱱᱟᱦᱟᱜ? ᱭᱟ, ᱱᱩᱠᱩ ᱫᱚ ᱱᱟᱦᱟᱜ ᱢᱳᱦᱚᱱᱯᱩᱨ ᱥᱟᱞᱟ ᱯᱩᱴᱷᱤ, ᱩᱱᱠᱩ ᱫᱚ ᱚᱱᱟ ᱦᱤᱥᱟᱹᱵ ᱞᱤᱧ ᱮᱢᱮᱫ ᱠᱚᱣᱟ ᱱᱟᱦᱟᱜ᱾ ᱟᱫᱚ ᱪᱮᱫ ᱞᱮᱠᱟ ᱫᱟᱢ ᱱᱟᱦᱟᱜ ᱱᱩᱠᱩ? ᱱᱩᱠᱩ ᱫᱚ ᱠᱤᱞᱳ 120 ᱴᱟᱠᱟ᱾ ᱦᱮᱸ, 300 ᱴᱟᱠᱟ᱾ ᱡᱟᱦᱟᱸ ᱟᱫᱚ ᱱᱚᱣᱟ, ᱮᱠᱪᱩᱭᱮᱞᱤ ᱱᱚᱣᱟ ᱡᱷᱟᱠᱟᱥ ᱵᱞᱚᱜ ᱠᱟᱱ ᱛᱟᱹᱞᱤᱧᱟ ᱟᱹᱞᱤᱧ ᱫᱚ᱾ ᱦᱮᱸ, ᱦᱮᱸ᱾ ᱤᱭᱩᱴᱩᱵᱽ ᱯᱟᱦᱴᱟ ᱥᱮᱱ ᱠᱷᱚᱱ ᱠᱤᱪᱷᱩ ᱵᱷᱤᱰᱤᱭᱳ ᱞᱤᱧ ᱨᱟᱠᱟᱵᱮᱜᱼᱟ, ᱟᱹᱵᱤᱱ ᱦᱚᱸ ᱵᱤᱱ ᱧᱮᱞ ᱫᱟᱲᱮᱭᱟᱜ ᱜᱮᱭᱟ ᱡᱩᱫᱤ ᱡᱷᱟᱠᱟᱥ ᱵᱞᱚᱜ ᱵᱤᱱ ᱴᱟᱭᱤᱯᱟ᱾ ᱵᱟᱝᱟ, ᱟᱞᱮᱭᱟᱜ ᱢᱮᱱᱟᱜᱼᱟ, ᱦᱮᱸ, ᱧᱮᱞ ᱫᱟᱲᱮᱭᱟᱜᱼᱟ᱾ ᱟᱫᱚ ᱟᱹᱞᱤᱧ ᱫᱚ ᱩᱱᱟᱹᱝ ᱫᱚ ᱮᱱᱟᱝ ᱫᱚ ᱦᱟᱸᱰᱮ ᱠᱷᱚᱱ ᱵᱤᱱ ᱤᱭᱟᱹᱭᱮᱫᱼᱟ, ᱵᱟᱹᱞᱤᱧ ᱤᱭᱟᱹ ᱫᱟᱲᱮᱭᱟᱜ ᱠᱟᱱ ᱛᱟᱦᱮᱸᱫ᱾ ᱦᱮᱸ, ᱟᱪᱪᱷᱟ, ᱦᱳᱭ, ᱡᱩᱫᱤ ᱵᱤᱱ ᱦᱮᱡ ᱟᱠᱟᱱ ᱜᱮᱭᱟ, ᱛᱚᱵᱮ ᱱᱚᱣᱟ ᱫᱚᱞᱤᱧ ᱞᱟᱹᱭ ᱟᱹᱵᱤᱱ ᱜᱮᱭᱟ ᱱᱟᱦᱟᱜ᱾ ᱳᱠᱮ, ᱳᱠᱮ, ᱳᱠᱮ᱾ ᱦᱮᱸ? ᱟᱹᱰᱤ ᱟᱹᱰᱤ ᱥᱟᱨᱦᱟᱣ ᱛᱚᱵᱮ ᱜᱚᱢᱠᱮ᱾ ᱟᱫᱚ ᱟᱹᱵᱤᱱᱟᱜ ᱧᱩᱛᱩᱢ ᱩᱯᱨᱩᱢ ᱠᱟᱹᱡ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱫᱚ ᱥᱚᱯᱚᱱ ᱠᱩᱢᱟᱨ ᱴᱩᱰᱩ᱾ ᱟᱪᱪᱷᱟ, ᱟᱹᱛᱩ ᱛᱟᱹᱞᱤᱧ ᱢᱩᱰᱟᱹᱵᱚᱱᱤ᱾ ᱦᱮᱸ, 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 ᱴᱷᱤᱠ ᱜᱮᱭᱟ ᱛᱚᱵᱮ᱾ ᱡᱟᱦᱳᱠ, ᱟᱹᱰᱤ ᱟᱹᱰᱤ ᱥᱟᱨᱦᱟᱣ ᱛᱚᱵᱮ᱾ ᱡᱟᱦᱳᱠ, ᱟᱨᱦᱚᱸ ᱜᱚᱢᱠᱮ ᱠᱚ ᱧᱮᱞ ᱫᱟᱲᱮᱭᱟᱠᱚ ᱱᱟᱦᱟᱜ ᱪᱮᱫ ᱞᱮᱠᱟ ᱪᱮᱫ ᱠᱚ ᱪᱤᱞᱤ ᱦᱟᱹᱠᱩ ᱠᱚ ᱢᱮᱱᱟᱜ ᱟᱠᱟᱫ ᱠᱚᱣᱟ᱾ ᱟᱹᱰᱤ ᱪᱚᱨᱚᱠ ᱦᱟᱹᱠᱩ ᱞᱤᱧ ᱧᱮᱞᱮᱫ ᱠᱚᱣᱟ, ᱢᱮᱱᱠᱷᱟᱱ ᱫᱚ ᱡᱟᱭᱜᱟ ᱜᱮ ᱵᱟᱹᱞᱤᱧ ᱟᱹᱜᱩ ᱟᱠᱟᱫᱼᱟ, ᱚᱱᱟᱜᱮ ᱟᱹᱰᱤ ᱫᱩᱠ ᱨᱮᱱᱟᱜ ᱠᱟᱛᱷᱟ᱾ ᱟᱪᱪᱷᱟ, ᱴᱷᱤᱠ ᱜᱮᱭᱟ, ᱱᱚᱰᱮ ᱨᱚᱠᱚᱡ ᱠᱚ ᱥᱮ ᱪᱤᱞᱤ ᱠᱚᱞᱤᱧ ᱧᱮᱞᱮᱫ ᱠᱚᱣᱟ, ᱧᱮᱞ ᱧᱟᱢᱮᱫ ᱠᱚᱣᱟ ᱯᱮ᱾ ᱚᱠᱚᱭ ᱠᱚ ᱵᱤᱥᱟᱠᱷᱟᱯᱟᱴᱱᱟ ᱵᱟᱝᱠᱷᱟᱱ ᱫᱚ ᱟᱵᱚ ᱪᱮᱱᱱᱟᱭ ᱨᱮᱱ ᱦᱚᱲ ᱵᱟᱯᱮ ᱧᱮᱞ ᱧᱟᱢᱮᱫ ᱠᱚᱣᱟ, ᱛᱚᱵᱮ ᱟᱯᱮ ᱯᱮ ᱧᱮᱞ ᱫᱟᱲᱮᱭᱟᱠᱚᱣᱟ ᱨᱚᱠᱚᱡ ᱠᱚ ᱟᱨ ᱚᱱᱟ ᱥᱟᱶᱛᱮ ᱦᱟᱹᱠᱩ ᱠᱚ ᱢᱮᱱᱟᱜ ᱠᱚᱣᱟ ᱟᱹᱰᱤ ᱜᱟᱱ ᱜᱮ᱾ ᱟᱪᱪᱷᱟ, ᱟᱨ ᱢᱤᱫᱴᱟᱝ ᱟᱹᱰᱤ, ᱡᱩᱫᱤ ᱚᱠᱚᱭ ᱠᱚ ᱵᱚᱰᱚᱡ ᱦᱟᱺᱰᱤ ᱠᱚ ᱵᱟᱯᱮ ᱧᱮᱞ ᱟᱠᱟᱫᱼᱟ, ᱵᱚᱰᱚᱡ ᱦᱟᱺᱰᱤ ᱯᱮ ᱧᱮᱞ ᱫᱟᱲᱮᱭᱟᱜᱼᱟ᱾ ᱚᱱᱟ ᱫᱚ ᱜᱚᱲᱚᱢ ᱵᱩᱰᱷᱤ, ᱪᱮᱫ ᱱᱚᱣᱟ ᱫᱚ? ᱪᱮᱫ ᱠᱟᱱᱟ? ᱦᱟᱺᱰᱤ? ᱟᱪᱪᱷᱟ, ᱟᱪᱪᱷᱟ᱾ ᱟᱨ ᱪᱮᱫ ᱞᱮᱠᱟ ᱵᱤᱱ ᱟᱹᱠᱷᱨᱤᱧᱮᱫᱼᱟ ᱟᱫᱚ ᱱᱚᱣᱟ ᱫᱚ? ᱦᱮᱸ, ᱦᱮᱸ᱾ ᱟᱪᱪᱷᱟ, ᱟᱹᱰᱤ ᱟᱹᱰᱤ ᱛᱚᱵᱮ ᱥᱟᱨᱦᱟᱣ ᱜᱚᱢᱠᱮ᱾ ᱯᱮ ᱧᱮᱞ ᱫᱟᱲᱮᱭᱟᱜ ᱠᱟᱱᱟ, ᱱᱚᱣᱟ ᱥᱟᱭᱮᱫ 10 ᱴᱟᱠᱟ ᱪᱮᱫ ᱞᱮᱠᱟᱧ ᱵᱩᱡᱷᱟᱹᱣᱮᱫᱼᱟ, 10 ᱴᱟᱠᱟ ᱞᱮᱠᱟ ᱪᱮᱫ ᱪᱚᱝ ᱢᱤᱫᱴᱟᱝ ᱵᱟᱹᱴᱤ, ᱢᱤᱫ ᱵᱟᱹᱴᱤ ᱨᱮ 10 ᱴᱟᱠᱟ᱾ ᱱᱚᱣᱟ ᱯᱮ ᱧᱩ ᱞᱮᱠᱷᱟᱱ ᱱᱟᱥᱮ ᱱᱟᱥᱮ ᱨᱟᱢ ᱨᱟᱢ ᱯᱮ ᱵᱩᱡᱷᱟᱹᱣᱟ, ᱟᱨ ᱚᱱᱟ ᱥᱟᱶᱛᱮ ᱟᱯᱮ ᱵᱤᱥᱚᱭ ᱛᱮ ᱠᱤᱪᱷᱩ ᱠᱩᱠᱞᱤ ᱠᱟᱱ ᱛᱟᱦᱮᱸᱫ, ᱛᱟᱨᱯᱚᱨᱮ ᱟᱨ ᱚᱱᱟ ᱥᱟᱶᱛᱮ ᱠᱤᱪᱷᱩ ᱜᱟᱱ ᱱᱚᱣᱟ ᱟᱵᱚ ᱦᱟᱴ ᱱᱟᱦᱟᱜ, ᱱᱚᱣᱟ ᱫᱚ ᱯᱟᱸᱪ ᱵᱷᱟᱭ ᱦᱟᱴ ᱠᱚ ᱢᱮᱛᱟᱜ ᱠᱟᱱᱟ, ᱢᱩᱠᱩᱱᱫᱚ ᱫᱷᱟᱨᱮ ᱨᱮᱱᱟᱜ᱾ ᱟᱫᱚ ᱱᱚᱣᱟ ᱵᱤᱥᱚᱭ ᱛᱮᱜᱮ ᱠᱤᱪᱷᱩᱧ ᱞᱟᱹᱭ ᱵᱟᱲᱟᱣᱟᱫ ᱯᱮᱭᱟ, ᱟᱨ ᱚᱱᱟ ᱥᱟᱶᱛᱮ ᱟᱨ ᱪᱮᱫ ᱠᱚ ᱱᱟᱦᱟᱜ ᱧᱮᱞ ᱛᱟᱵᱚᱱ ᱯᱮ ᱤᱱᱴᱟᱨᱮᱥᱴᱤᱝ ᱢᱚᱡᱟ ᱠᱟᱛᱷᱟ᱾ ᱛᱚᱵᱮ ᱱᱟᱥᱮᱱᱟᱜ ᱤᱧ ᱯᱷᱳᱴᱳ ᱨᱟᱠᱟᱵ ᱧᱚᱜ ᱠᱟᱛᱮ ᱤᱧ ᱠᱞᱤᱯ ᱧᱚᱜᱟ ᱱᱟᱦᱟᱜ, ᱟᱯᱮ ᱧᱮᱞ ᱨᱮ ᱛᱟᱦᱮᱱ ᱛᱟᱵᱚᱱ ᱯᱮ ᱠᱟᱹᱡ ᱪᱩᱞᱩᱝ᱾ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱫᱚ ᱟᱯᱮ ᱥᱤᱭᱳᱨ ᱠᱚᱢᱮᱱᱴ ᱛᱟᱵᱚᱱ ᱯᱮ, ᱪᱮᱫᱟᱜ ᱥᱮ ᱢᱟᱱᱮ ᱩᱱᱟᱹᱝ ᱠᱚᱥᱴᱚ ᱠᱟᱛᱮ ᱱᱚᱰᱮ ᱞᱤᱧ ᱦᱮᱡ ᱟᱠᱟᱱᱟ, ᱟᱯᱮ ᱵᱟᱠᱷᱨᱟ ᱛᱮ ᱠᱤᱪᱷᱩ ᱵᱷᱤᱰᱤᱭᱳ ᱞᱤᱧ ᱨᱟᱠᱟᱵᱮᱜᱼᱟ᱾ ᱛᱚᱵᱮ ᱠᱷᱟᱱ ᱟᱯᱮ ᱥᱤᱭᱳᱨ ᱠᱚᱢᱮᱱᱴ ᱛᱟᱵᱚᱱ ᱯᱮ, ᱟᱨ ᱚᱱᱟ ᱥᱟᱶᱛᱮ ᱞᱟᱭᱤᱠ ᱫᱚ ᱟᱯᱮ ᱞᱟᱭᱤᱠ ᱯᱮ, ᱚᱱᱟ ᱥᱟᱶᱛᱮ ᱥᱟᱵᱥᱠᱨᱟᱭᱤᱵ ᱦᱚᱸ ᱥᱟᱵᱥᱠᱨᱟᱭᱤᱵ ᱯᱮ, ᱟᱨ ᱥᱮᱭᱟᱨ ᱦᱚᱸ ᱥᱮᱭᱟᱨ ᱛᱟᱵᱚᱱ ᱯᱮ᱾ ᱟᱪᱪᱷᱟ, ᱟᱨ ᱡᱟᱦᱳᱠ, ᱟᱹᱞᱤᱧ ᱢᱟ ᱵᱮᱥ ᱞᱤᱧ ᱵᱩᱡᱷᱟᱹᱣ ᱠᱮᱜᱼᱟ, ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ? ᱟᱫᱚ ᱥᱤᱭᱳᱨ ᱠᱚᱢᱮᱱᱴ ᱛᱟᱵᱚᱱ ᱯᱮ, ᱟᱨ ᱚᱱᱟ ᱥᱟᱶᱛᱮ ᱡᱩᱫᱤ ᱯᱮ ᱫᱟᱲᱮᱭᱟᱜ ᱠᱷᱟᱱ ᱥᱮᱭᱟᱨ ᱦᱚᱸ ᱥᱮᱭᱟᱨ ᱛᱟᱵᱚᱱ ᱯᱮ, ᱤᱱᱟᱹᱠᱷᱟᱱ ᱟᱹᱞᱤᱧ ᱟᱹᱰᱤ ᱨᱟᱹᱥᱠᱟᱹ ᱧᱚᱜ ᱞᱤᱧ ᱵᱩᱡᱷᱟᱹᱣᱟ᱾ ᱟᱪᱪᱷᱟ, ᱴᱷᱤᱠ ᱜᱮᱭᱟ, ᱛᱚᱵᱮ ᱟᱨᱦᱚᱸ ᱪᱮᱫ ᱠᱚᱯᱮ ᱧᱮᱞ ᱫᱟᱲᱮᱭᱟᱜᱼᱟ, ᱧᱮᱞ ᱨᱮ ᱛᱟᱦᱮᱱ ᱛᱟᱵᱚᱱᱟ, ᱪᱮᱫᱟᱜ ᱥᱮ ᱟᱹᱞᱤᱧ ᱯᱨᱳᱜᱨᱟᱢ ᱥᱮᱫ ᱱᱤᱛᱚᱜ ᱟᱨᱚ ᱞᱤᱧ ᱪᱟᱞᱟᱜᱼᱟ᱾ ᱚᱱᱛᱮ ᱪᱟᱞᱟᱣ ᱵᱟᱲᱟ ᱠᱟᱛᱮᱫ ᱛᱟᱨᱯᱚᱨᱮ ᱟᱵᱚ ᱵᱚᱱ ᱧᱮᱞ ᱫᱟᱲᱮᱭᱟᱜᱼᱟ ᱱᱟᱦᱟᱜ ᱚᱸᱰᱮᱱᱟᱜ ᱯᱷᱩᱴᱮᱡᱽ ᱠᱚᱦᱚᱸ ᱠᱤᱪᱷᱩ ᱜᱟᱱ᱾ ᱜᱚᱢᱠᱮ, ᱡᱚᱦᱟᱨ ᱜᱮ᱾ ᱟᱪᱪᱷᱟ, ᱟᱫᱚ ᱡᱟᱦᱳ ᱱᱚᱣᱟ ᱟᱵᱚ ᱥᱟᱱᱛᱟᱲ ᱠᱟᱹᱪᱱᱤ ᱠᱚ ᱟᱨ ᱚᱱᱟ ᱥᱟᱶᱛᱮ ᱠᱟᱪᱟ ᱫᱷᱩᱛᱤ ᱠᱚᱞᱤᱧ ᱧᱮᱞᱮᱫᱼᱟ᱾ ᱚᱠᱟ ᱥᱮᱱ ᱫᱚ ᱟᱢ ᱫᱚ? ᱮᱠᱪᱩᱭᱮᱞᱤ ᱱᱚᱣᱟ ᱫᱚ ᱟᱵᱚ ᱤᱭᱩᱴᱩᱵᱽ ᱨᱮ ᱢᱤᱫᱴᱟᱝ ᱱᱚᱣᱟ ᱫᱚ ᱵᱷᱤᱰᱤᱭᱳ ᱨᱟᱠᱟᱵ ᱦᱩᱭᱩᱜ ᱠᱟᱱᱟ, ᱚᱱᱟ ᱯᱟᱦᱴᱟ ᱥᱮᱱ ᱠᱷᱚᱱ ᱠᱤᱪᱷᱩ ᱱᱚᱣᱟ ᱫᱚ ᱠᱩᱞᱤ ᱟᱨ ᱚᱱᱟ ᱥᱟᱶᱛᱮ ᱱᱚᱰᱮᱱᱟᱜ ᱪᱮᱫ ᱦᱟᱴ ᱠᱚ ᱦᱩᱭᱩᱜ ᱠᱟᱱᱟ, ᱪᱮᱫ ᱡᱤᱱᱤᱥ ᱠᱚᱠᱚ ᱟᱹᱜᱩ ᱟᱠᱟᱫᱼᱟ, ᱚᱱᱟ ᱠᱚᱜᱮ ᱠᱤᱪᱷᱩᱧ ᱫᱮᱠᱷᱟᱣ ᱵᱟᱲᱟ ᱟᱠᱚ ᱠᱟᱱᱟ, ᱫᱤᱥᱚᱢ ᱦᱚᱲ ᱠᱚᱠᱚ ᱧᱮᱞᱮᱫᱼᱟ᱾ ᱡᱟᱦᱳ, ᱟᱫᱚ ᱟᱹᱵᱤᱱ ᱱᱟᱦᱟᱜ ᱪᱮᱫ ᱞᱮᱠᱟ ᱩᱯᱨᱩᱢ ᱠᱚ ᱟᱨ ᱚᱱᱟ ᱥᱟᱶᱛᱮ ᱟᱵᱚ ᱥᱟᱹᱲᱤ ᱠᱚ ᱟᱹᱰᱤᱜᱟᱱ ᱱᱚᱰᱮ ᱵᱤᱱ ᱛᱷᱟᱨᱮ ᱛᱷᱟᱨ ᱵᱤᱱ ᱟᱠᱟ ᱟᱠᱟᱜᱼᱟ᱾ ᱪᱮᱫ ᱞᱮᱠᱟ ᱫᱚ ᱨᱮᱴ ᱠᱚ ᱪᱮᱫ ᱞᱮᱠᱟ? ᱟᱨ ᱥᱟᱹᱲᱤ ᱫᱚ ᱟᱹᱰᱤ ᱵᱷᱚᱨᱟ ᱢᱮᱱᱟᱜᱼᱟ, ᱚᱲᱟᱜ ᱨᱮ ᱢᱮᱱᱟᱜᱼᱟ᱾ ᱟᱪᱪᱷᱟ, ᱟᱪᱪᱷᱟ᱾ ᱱᱚᱝᱠᱟᱱᱟᱜ ᱥᱟᱹᱲᱤ ᱢᱮᱱᱟᱜᱼᱟ᱾ ᱦᱳᱭ, ᱦᱳᱭ, ᱦᱳᱭ᱾ ᱟᱨ ᱱᱚᱝᱠᱟᱱᱟᱜ ᱜᱟᱢᱪᱷᱟ ᱦᱚᱸ ᱢᱮᱱᱟᱜᱼᱟ᱾ ᱦᱳᱭ, ᱦᱳᱭ, ᱦᱳᱭ᱾ ᱧᱮᱞ ᱫᱟᱲᱮᱭᱟᱜ ᱠᱟᱱᱟ ᱯᱮ ᱜᱚᱢᱠᱮ? ᱨᱮᱴ ᱢᱟᱱᱮ ᱵᱮᱥᱤ ᱢᱟᱱᱮ ᱨᱮᱴ ᱴᱷᱤᱠ ᱠᱚᱨᱮ ᱫᱚ ᱵᱟᱝ ᱱᱟᱠᱤ? ᱦᱳᱭ, ᱦᱳᱭ᱾ ᱟᱨ ᱪᱮᱫ ᱞᱮᱠᱟ ᱵᱤᱱ ᱫᱟᱢᱟᱜ ᱠᱟᱱᱟ, ᱢᱟᱥᱮ ᱞᱟᱹᱭ ᱵᱤᱱ ᱚᱱᱟᱜᱮ ᱟᱫᱚ᱾ ᱚᱠᱟ ᱥᱟᱹᱲᱤ ᱟᱨ ᱜᱟᱢᱪᱷᱟ? ᱦᱳᱭ, ᱥᱟᱹᱲᱤ ᱠᱚ ᱱᱟᱜ, ᱱᱚᱣᱟ ᱟᱹᱵᱤᱱ ᱟᱨᱟᱜᱟᱜ ᱠᱚ ᱟᱨ ᱱᱚᱣᱟ ᱥᱟᱹᱲᱤ ᱟᱨ ᱱᱚᱣᱟ ᱜᱟᱢᱪᱷᱟ᱾ ᱦᱳᱭ, ᱦᱳᱭ᱾ ᱪᱮᱫ ᱞᱮᱠᱟ ᱱᱟᱦᱟᱜ ᱫᱟᱢ ᱛᱟᱹᱵᱤᱱ ᱱᱚᱣᱟ? ᱱᱚᱣᱟ ᱫᱚ ᱡᱩᱫᱤ ᱵᱟᱨᱭᱟ ᱵᱟᱨᱭᱟ ᱦᱟᱛᱟᱣᱟ, 1300 ᱴᱟᱠᱟ ᱠᱟᱛᱮ ᱯᱟᱲᱟᱜᱼᱟ᱾ ᱟᱪᱪᱷᱟ, ᱥᱟᱹᱲᱤ ᱠᱚ ᱟᱨ ᱜᱟᱢᱪᱷᱟ ᱠᱚ᱾ ᱛᱚᱵᱮ ᱜᱚᱢᱠᱮ ᱯᱮ ᱵᱟᱲᱟᱭ ᱫᱟᱲᱮᱭᱟᱜ ᱠᱟᱱᱟ, ᱡᱩᱫᱤ ᱱᱟᱦᱟᱜ ᱟᱯᱮ ᱯᱮ ᱦᱟᱛᱟᱣ ᱠᱷᱟᱱ ᱫᱚ ᱚᱱᱟ ᱠᱷᱚᱱ ᱟᱨᱦᱚᱸ ᱰᱤᱥᱠᱟᱣᱩᱱᱴ, ᱦᱮᱸ, ᱰᱤᱥᱠᱟᱣᱩᱱᱴ ᱨᱮ ᱰᱤᱥᱠᱟᱣᱩᱱᱴ ᱫᱟᱲᱮᱭᱟᱜ ᱜᱮᱭᱟ, ᱢᱮᱱᱠᱷᱟᱱ ᱵᱟᱨᱭᱟ ᱨᱮ ᱰᱤᱥᱠᱟᱣᱩᱱᱴ ᱫᱚ ᱵᱟᱠᱷᱟᱱ ᱫᱚ ᱱᱚᱣᱟ ᱫᱚ 1000, ᱱᱚᱣᱟ ᱫᱚ 700᱾ ᱟᱪᱪᱷᱟ, ᱟᱪᱪᱷᱟ, ᱟᱪᱪᱷᱟ᱾ ᱚᱱᱟ ᱡᱮ ᱡᱟᱹᱥᱛᱤ ᱦᱟᱛᱟᱣ ᱠᱷᱟᱱ ᱫᱚ ᱢᱚᱬᱮ ᱜᱚᱴᱟᱝ, ᱛᱩᱨᱩᱭ ᱜᱚᱴᱟᱝ, 10ᱴᱤ, 20ᱴᱤ ᱦᱟᱛᱟᱣ ᱠᱷᱟᱱ, ᱛᱟᱦᱚᱞᱮ ᱚᱱᱟ ᱫᱚ ᱟᱨᱦᱚᱸ ᱰᱤᱥᱠᱟᱣᱩᱱᱴ ᱮ ᱮᱢᱚᱜᱼᱟ᱾ ᱡᱟᱦᱟᱸ ᱚᱱᱠᱟᱭ ᱞᱟᱹᱭ ᱠᱮᱜᱼᱟ, ᱡᱩᱫᱤ ᱢᱚᱬᱮ ᱜᱚᱴᱟᱝ ᱯᱮ ᱦᱟᱛᱟᱣᱟ, ᱛᱩᱨᱩᱭ ᱜᱚᱴᱟᱝ ᱯᱮ ᱦᱟᱛᱟᱣᱟ, ᱛᱚᱵᱮ ᱚᱱᱟ ᱵᱤᱥᱚᱭ ᱛᱮ ᱟᱨᱦᱚᱸ ᱟᱯᱮ ᱰᱤᱥᱠᱟᱣᱩᱱᱴ ᱠᱟᱛᱮ ᱮᱢ ᱫᱟᱲᱮᱭᱟᱯᱮᱭᱟ᱾ ᱟᱪᱪᱷᱟ, ᱡᱟᱦᱟᱸ ᱟᱹᱵᱤᱱᱟᱜ ᱩᱯᱨᱩᱢ ᱟᱨ ᱧᱩᱛᱩᱢ ᱪᱮᱫ ᱛᱟᱹᱵᱤᱱ ᱦᱟᱸᱜ, ᱦᱟᱱᱮ ᱪᱮᱫ ᱧᱩᱨᱮᱱ ᱛᱟᱹᱵᱤᱱᱟ ᱞᱟᱛᱟᱨ ᱥᱮᱫ ᱨᱮ? ᱦᱮᱸ᱾ ᱤᱧ ᱫᱚ ᱧᱩᱛᱩᱢ ᱫᱚ ᱡᱩᱜᱮᱥᱥᱚᱨ ᱯᱮᱬᱮ᱾ ᱦᱮᱸ, ᱦᱮᱸ᱾ ᱡᱩᱜᱮᱥᱥᱚᱨ ᱯᱟᱛᱨᱚ᱾ ᱯᱟᱛᱨᱚ, ᱦᱳᱭ᱾ ᱚᱲᱟᱜ ᱫᱚ ᱜᱩᱰᱤᱜᱟᱸ᱾ ᱜᱩᱰᱤᱜᱟᱸ, ᱚᱲᱟᱜ ᱛᱟᱹᱠᱤᱱ ᱜᱩᱰᱤᱜᱟᱸ ᱱᱟᱦᱟᱜ, ᱡᱟᱦᱟᱸ, ᱦᱮᱸ᱾ ᱟᱨ ᱡᱟᱦᱟᱸ ᱞᱩᱜᱽᱲᱤ ᱦᱟᱛᱟᱣ ᱠᱷᱟᱱ ᱫᱚ ᱱᱚᱝᱠᱟᱱᱟᱜ, ᱦᱮᱸ, ᱦᱮᱸ᱾ ᱤᱧ ᱴᱷᱮᱱ ᱫᱚ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱡᱩᱫᱤ ᱟᱵᱚ ᱱᱚᱣᱟ ᱡᱟᱦᱟᱸ ᱫᱚᱨᱥᱚᱠ ᱵᱚᱱᱫᱷᱩ ᱠᱚ ᱢᱮᱱᱟᱜ ᱟᱠᱟᱫ ᱠᱚᱣᱟ, ᱟᱯᱮ ᱱᱩᱭ ᱴᱷᱮᱱ ᱦᱤᱡᱩᱜ ᱯᱮ, ᱟᱹᱰᱤ ᱥᱚᱥᱛᱟ ᱛᱮ ᱮᱢᱟᱭ᱾ ᱟᱨ ᱡᱩᱫᱤ ᱰᱷᱮᱨ ᱧᱚᱜ ᱯᱮ ᱤᱫᱤᱭᱟ, ᱟᱨᱦᱚᱸ ᱥᱚᱥᱛᱟ ᱛᱮ ᱮᱢᱟ ᱯᱮᱭᱟ᱾ ᱟᱪᱪᱷᱟ, ᱴᱷᱤᱠ ᱜᱮᱭᱟ, ᱟᱯᱮ ᱧᱮᱞ ᱨᱮ ᱛᱟᱦᱮᱱ ᱛᱟᱵᱚᱱ ᱯᱮ ᱜᱚᱢᱠᱮ ᱠᱚ, ᱟᱹᱰᱤ ᱪᱚᱨᱚᱠ ᱪᱚᱨᱚᱠ ᱟᱯᱮ ᱯᱮ ᱧᱮᱞ ᱫᱟᱲᱮᱭᱟᱜ ᱠᱟᱱᱟ᱾ ᱟᱨ ᱡᱩᱫᱤ ᱟᱯᱮ ᱯᱮ ᱦᱤᱡᱩᱜ ᱠᱷᱟᱱ ᱫᱚ ᱥᱤᱭᱳᱨ᱾ ᱯᱷᱳᱴᱳ ᱠᱟᱛᱮ ᱤᱫᱤ ᱵᱤᱱ᱾ ᱦᱮᱸ, ᱥᱤᱭᱳᱨ, ᱥᱤᱭᱳᱨ᱾ ᱟᱫᱚ ᱡᱟᱦᱟᱸ ᱢᱤᱫᱴᱟᱝ ᱟᱯᱮ ᱚᱠᱚᱭ ᱠᱚ ᱵᱟᱯᱮ ᱧᱮᱞ ᱠᱟᱜ ᱠᱷᱟᱱ ᱫᱚ ᱯᱟᱱ ᱯᱮ ᱧᱮᱞ ᱫᱟᱲᱮᱭᱟᱜ ᱠᱟᱱᱟ, ᱪᱮᱫ ᱞᱮᱠᱟᱭ ᱢᱩᱰᱟᱹᱣᱮᱫᱼᱟ ᱟᱨ ᱚᱱᱟ ᱥᱟᱶᱛᱮ ᱪᱮᱫ ᱠᱚ ᱱᱟᱦᱟᱜ ᱢᱚᱥᱞᱟ ᱠᱚ ᱞᱟᱜᱟᱣᱟᱜ ᱠᱟᱱᱟ, ᱜᱩᱣᱟᱹ ᱠᱚ ᱟᱨ ᱚᱱᱟ ᱥᱟᱶᱛᱮ ᱪᱮᱫ ᱠᱚ᱾ ᱡᱩᱫᱤ ᱟᱯᱮ ᱪᱮᱱᱱᱟᱭ ᱠᱚ ᱟᱨ ᱵᱤᱥᱟᱠᱷᱟᱯᱟᱴᱱᱟᱢ, ᱵᱷᱟᱭᱡᱟᱠ ᱦᱚᱲ ᱠᱚ ᱵᱟᱯᱮ ᱧᱮᱞ ᱟᱠᱟᱫ ᱠᱷᱟᱱ ᱫᱚ, ᱟᱯᱮ ᱚᱱᱛᱮ ᱨᱮ ᱢᱤᱫᱴᱟᱝ ᱯᱟᱱ 15 ᱴᱟᱠᱟ, ᱢᱮᱱᱠᱷᱟᱱ ᱱᱚᱰᱮ ᱟᱵᱚ ᱢᱤᱫᱴᱟᱝ ᱡᱟᱦᱳ 20 ᱴᱟᱠᱟ ᱨᱮ ᱛᱩᱨᱩᱭ ᱜᱚᱴᱟᱝ ᱡᱟᱦᱳ ᱥᱮ ᱛᱤᱱᱟᱹᱜ ᱮᱢᱚᱜ ᱠᱟᱱᱟ? ᱠᱮᱛᱮ ᱵᱷᱟᱭ? 20 ᱴᱟᱠᱟ? 20 ᱴᱟᱠᱟ ᱨᱮ 12᱾ ᱦᱮᱸ, 20 ᱴᱟᱠᱟ, 20 ᱴᱟᱠᱟ ᱨᱮᱱᱟᱜ 12ᱴᱤ ᱮᱢᱚᱜ ᱠᱟᱱᱟ᱾ ᱟᱵᱚ ᱚᱱᱛᱮ ᱨᱮ ᱢᱤᱫᱴᱟᱝ ᱜᱮ ᱦᱩᱭᱩᱜ ᱠᱟᱱᱟ 15 ᱴᱟᱠᱟ᱾ ᱛᱚ ᱵᱷᱟᱹᱵᱤ ᱯᱮ ᱛᱤᱱᱟᱹᱜ ᱟᱠᱟᱥ ᱯᱟᱛᱟᱞ᱾ ᱡᱟᱦᱳ ᱚᱱᱟ ᱫᱤᱭᱮ ᱛᱮ ᱛᱟᱨᱯᱚᱨᱮ ᱠᱤᱪᱷᱤ ᱢᱮᱱᱮᱫᱼᱟ, ᱦᱟᱯᱮ ᱪᱮᱫᱟᱜ 15 ᱴᱟᱠᱟ ᱫᱚ ᱪᱮᱫᱟᱜ ᱮᱢ ᱡᱚᱢᱟ? ᱟᱵᱚ 20 ᱴᱟᱠᱟ ᱨᱮᱱᱟᱜ 12ᱴᱤ ᱵᱚ ᱤᱫᱤᱭᱟ, ᱚᱱᱟᱜᱮ ᱨᱟᱹᱥᱠᱟᱹ ᱠᱟᱛᱷᱟ᱾ ᱟᱪᱪᱷᱟ, ᱴᱷᱤᱠ ᱜᱮᱭᱟ ᱛᱚᱵᱮ ᱜᱚᱢᱠᱮ, ᱟᱯᱮ ᱱᱤᱛᱚᱜ ᱯᱟᱱ ᱵᱚ ᱡᱚᱢ ᱵᱟᱲᱟ ᱡᱚᱜᱟ, ᱪᱮᱫ ᱞᱮᱠᱟ ᱵᱩᱡᱷᱟᱹᱜ ᱠᱟᱱᱟ, ᱪᱮᱫ ᱞᱮᱠᱟ ᱫᱚ ᱵᱟᱝ᱾ ᱛᱤᱱᱟᱹᱜ ᱚᱱᱛᱮᱱᱟᱜ ᱢᱚᱥᱞᱟ, ᱱᱚᱛᱮᱱᱟᱜ ᱢᱚᱥᱞᱟ ᱵᱚ ᱱᱟᱥᱮᱱᱟᱜ ᱵᱚ ᱯᱷᱚᱨᱚᱠ ᱵᱚ ᱧᱮᱞ ᱡᱚᱜᱟ᱾ ᱟᱪᱪᱷᱟ, ᱴᱷᱤᱠ ᱜᱮᱭᱟ, ᱛᱚᱵᱮ ᱟᱯᱮ ᱱᱟᱥᱮᱱᱟᱜ ᱧᱮᱞ ᱡᱚᱜ ᱛᱟᱵᱚᱱ ᱯᱮ᱾ ᱜᱚᱢᱠᱮ, ᱛᱚᱵᱮ ᱯᱷᱟᱭᱱᱟᱞ ᱞᱤᱧ ᱟᱹᱜᱩ ᱠᱮᱜᱼᱟ᱾ ᱯᱟᱱ ᱧᱮᱞᱮᱫᱼᱟ ᱯᱮ, ᱱᱚᱣᱟ 10 ᱴᱟᱠᱟ, ᱱᱚᱣᱟ 10 ᱴᱟᱠᱟ᱾ ᱛᱚᱵᱮ ᱵᱷᱟᱹᱵᱤ ᱯᱮ, ᱟᱯᱮ ᱚᱱᱛᱮ ᱨᱮ ᱟᱵᱚ ᱪᱮᱱᱱᱟᱭ ᱨᱮ ᱵᱟᱲᱟᱭ ᱠᱮᱜᱼᱟ ᱯᱮ, ᱢᱤᱫᱴᱟᱝ ᱦᱩᱭᱩᱜ ᱠᱟᱱᱟ ᱢᱤᱫᱴᱟᱝ ᱯᱟᱱ 15 ᱴᱟᱠᱟ᱾ ᱟᱫᱚ 20 ᱴᱟᱠᱟ ᱨᱮᱱᱟᱜ ᱧᱮᱞᱮᱫᱼᱟ ᱯᱮ, ᱵᱟᱨᱭᱟ ᱯᱮᱠᱮᱴ ᱦᱩᱭᱮᱱ ᱜᱮᱭᱟ ᱱᱚᱰᱮ᱾ ᱛᱚ ᱴᱷᱤᱠ ᱜᱮᱭᱟ, ᱛᱚᱵᱮ ᱢᱮᱱᱠᱷᱟᱱ ᱡᱚᱢ ᱵᱟᱹᱞᱤᱧ ᱡᱚᱢᱟ, ᱵᱟᱹᱞᱤᱧ ᱫᱮᱠᱷᱟᱣ ᱟᱯᱮᱭᱟ᱾ ᱛᱚᱵᱮ ᱴᱮᱥᱴ ᱜᱮᱞᱮ ᱱᱟᱦᱟᱜ ᱛᱟᱭᱚᱢ ᱛᱮᱧ ᱫᱮᱠᱷᱟᱣ ᱟᱯᱮᱭᱟ ᱪᱮᱫ ᱞᱮᱠᱟ᱾ ᱴᱮᱥᱴ ᱵᱟᱲᱟ ᱠᱮᱫ ᱛᱮ ᱟᱯᱮ ᱥᱟᱞᱟᱜ ᱤᱧ ᱛᱟᱨᱯᱚᱨ ᱱᱤᱛᱚᱜ ᱵᱚ ᱡᱚᱢ ᱵᱟᱲᱟᱭᱮᱫᱼᱟ᱾ ᱵᱮᱥ ᱜᱮ ᱵᱩᱡᱷᱟᱹᱜ ᱠᱟᱱᱟ ᱡᱟᱦᱟᱸ ᱫᱚ ᱢᱮᱱ ᱞᱮᱠᱷᱟᱱ ᱫᱚ᱾ ᱱᱚᱰᱮ ᱢᱤᱫᱴᱟᱝ ᱟᱵᱚ, ᱱᱩᱭ ᱢᱤᱫᱴᱟᱝ ᱦᱤᱨᱳ ᱠᱟᱱᱟᱭ, ᱟᱵᱚ ᱱᱚᱣᱟ ᱡᱤᱲᱤᱫ ᱡᱟᱲᱟᱵ ᱚᱯᱷᱤᱥᱟᱨ ᱨᱤᱱᱤᱡ ᱦᱤᱨᱳ ᱠᱟᱱᱟᱭ, ᱱᱩᱭ ᱧᱮᱞ ᱫᱟᱲᱮᱭᱟᱭ ᱠᱟᱱ ᱜᱮᱭᱟ ᱯᱮ᱾ ᱟᱨ ᱱᱩᱭ ᱦᱚᱸ ᱢᱤᱫᱴᱟᱝ ᱟᱵᱚ ᱠᱮᱢᱮᱨᱟᱢᱮᱱ ᱠᱟᱱᱟᱭ, ᱡᱟᱦᱳ ᱨᱟᱢᱨᱟᱡᱽ᱾ ᱟᱫᱚ ᱠᱤᱪᱷᱩ ᱟᱯᱮ ᱞᱟᱹᱭ ᱛᱟᱵᱚᱱ ᱯᱮ᱾ ᱱᱚᱰᱮ ᱢᱤᱫᱴᱟᱝ ᱟᱵᱚ ᱢᱤᱫᱴᱟᱝ ᱥᱩᱯᱟᱨ ᱦᱤᱨᱳ ᱢᱮᱱᱟᱭᱟ ᱱᱚᱰᱮ, ᱵᱞᱚᱜ ᱪᱮᱱᱮᱞ ᱨᱮ ᱟᱵᱚ ᱱᱚᱣᱟ ᱡᱷᱟᱠᱟᱥ ᱵᱞᱚᱜ ᱨᱮᱯᱮ ᱧᱮᱞ ᱫᱟᱲᱮᱭᱟᱭ ᱠᱟᱱ ᱜᱮᱭᱟ᱾ ᱟᱹᱵᱤᱱ ᱱᱟᱥᱮᱱᱟᱜ ᱩᱯᱨᱩᱢ ᱠᱚ ᱞᱟᱹᱭ ᱧᱚᱜ ᱵᱤᱱ᱾ ᱱᱩᱭ ᱦᱩᱭᱩᱜ ᱠᱟᱱᱟ ᱟᱵᱚ ᱞᱚᱠᱷᱢᱚᱬ ᱮᱞᱮᱢ ᱥᱴᱟᱨ᱾ ᱛᱟᱨᱯᱚᱨᱮ ᱱᱩᱠᱤᱱ ᱦᱮᱡ ᱟᱠᱟᱱᱟ ᱠᱤᱱ, ᱛᱟᱨᱯᱚᱨᱮ ᱟᱹᱠᱤᱱᱟᱜ ᱠᱤᱪᱷᱩ ᱩᱯᱨᱩᱢ ᱠᱤᱱ ᱞᱟᱹᱭ ᱧᱚᱜᱟ᱾ ᱟᱪᱪᱷᱟ, ᱴᱷᱤᱠ ᱜᱮᱭᱟ, ᱛᱚᱵᱮ ᱠᱩᱞᱤ ᱠᱤᱱᱟ ᱵᱚ, ᱱᱟᱥᱮᱱᱟᱜ ᱵᱚ ᱵᱨᱮᱠ ᱵᱚ ᱦᱟᱛᱟᱣ ᱧᱚᱜᱟ ᱠᱟᱹᱡ ᱪᱩᱞᱩᱝ᱾